ᱡᱟᱦᱟᱸᱭ ᱜᱤᱫᱽᱨᱟᱹ ᱪᱮᱛᱟᱱ ᱰᱟᱴᱟ ᱞᱟᱦᱟ ᱚᱢᱚᱱ ᱟᱠᱚᱣᱟ, ᱩᱱᱠᱩ ᱠᱚᱫᱚ ᱥᱮᱛᱟ ᱰᱟᱴᱟ ᱚᱢᱚᱱ ᱟᱫᱮᱭᱟ ᱢᱮᱱᱛᱮ ᱠᱚ ᱢᱮᱱᱟ᱾ ᱟᱫᱚ ᱚᱱᱟ ᱞᱮᱠᱟᱛᱮ ᱠᱷᱮᱨᱣᱟᱞ ᱠᱚᱣᱟᱜ ᱫᱷᱚᱨᱚᱢ ᱥᱮᱫ ᱛᱮ ᱩᱱᱠᱩᱣᱟᱜ ᱚᱱᱟ ᱵᱟᱫᱷᱚᱠ ᱠᱟᱴᱟᱣ ᱞᱟᱹᱜᱤᱫ ᱥᱮᱛᱟ ᱥᱟᱞᱟᱜ ᱟᱨ ᱵᱟᱝ ᱫᱟᱹᱭᱦᱟᱹ ᱫᱟᱨᱮ ᱥᱟᱞᱟᱜ ᱠᱚ ᱵᱟᱯᱞᱟ ᱦᱚᱪᱚ ᱠᱚᱣᱟ᱾ ᱟᱫᱚ ᱯᱟᱹᱦᱤᱞ ᱫᱚ ᱥᱮᱛᱟ ᱥᱟᱞᱟᱜ ᱠᱚ ᱵᱟᱯᱞᱟᱭᱮᱫ ᱠᱚ ᱛᱟᱦᱮᱸᱫ, ᱱᱟᱦᱟᱜ ᱫᱚ ᱮᱱᱫᱚ ᱥᱮᱛᱟ ᱫᱚ ᱵᱟᱝ ᱠᱟᱛᱮ ᱫᱟᱹᱭᱦᱟᱹ ᱫᱟᱨᱮ ᱥᱟᱞᱟᱜ ᱜᱮᱠᱚ ᱵᱟᱯᱞᱟ ᱦᱚᱪᱚᱭᱮᱫ ᱠᱚᱣᱟ᱾ ᱟᱫᱚ ᱚᱱᱟ ᱵᱟᱯᱞᱟ ᱠᱤᱱ ᱚᱠᱟ ᱞᱮᱠᱟ ᱛᱟᱦᱮᱸ ᱠᱟᱱᱟ ᱥᱮ ᱢᱮᱱᱟᱜᱼᱟ, ᱚᱱᱟ ᱜᱮᱵᱚᱱ ᱵᱟᱰᱟᱭ ᱞᱮᱜᱮ᱾ ᱥᱮᱛᱟ ᱥᱟᱞᱟᱜ ᱵᱟᱯᱞᱟ ᱫᱚ ᱱᱚᱜᱼᱚᱭ ᱱᱚᱝᱠᱟ᱾ ᱡᱩᱫᱤ ᱠᱩᱲᱤ ᱜᱤᱫᱽᱨᱟᱹ ᱥᱮᱛᱟ ᱰᱟᱴᱟ ᱚᱢᱚᱱᱟᱭᱟ, ᱮᱱᱫᱚ ᱩᱱᱤ ᱠᱩᱲᱤ ᱜᱤᱫᱽᱨᱟᱹ ᱤᱱᱟᱹ ᱫᱤᱱ ᱦᱤᱞᱳᱜ ᱢᱤᱫᱴᱟᱝ ᱵᱷᱩᱞᱟᱹ ᱥᱮᱛᱟ ᱠᱚ ᱯᱟᱸᱡᱟᱭᱮᱭᱟ᱾ ᱤᱱᱟᱹ ᱠᱟᱛᱮ ᱤᱱᱟᱹ ᱦᱤᱞᱳᱜ ᱫᱚ ᱩᱱᱤ ᱥᱮᱛᱟ ᱟᱹᱰᱤ ᱡᱚᱛᱚᱱ ᱛᱮᱠᱚ ᱡᱚᱢ ᱧᱩ ᱦᱚᱪᱚᱭᱮᱭᱟ᱾ ᱟᱨ ᱱᱚᱛᱮ ᱠᱩᱲᱤ ᱜᱤᱫᱽᱨᱟᱹ ᱦᱚᱸ ᱥᱟᱡᱟᱣ ᱥᱟᱯᱲᱟᱣᱮᱭᱟ ᱠᱚ ᱱᱟᱣᱟ ᱵᱟᱹᱦᱩ ᱞᱮᱠᱟᱜᱮ᱾ ᱡᱚᱲ ᱚᱡᱚᱜ ᱠᱚᱦᱚᱸ ᱦᱩᱭᱩᱜᱼᱟ᱾ ᱟᱫᱚ ᱩᱱᱤ ᱠᱩᱲᱤ ᱜᱤᱫᱽᱨᱟᱹ ᱟᱨ ᱩᱱᱤ ᱥᱮᱛᱟ ᱥᱟᱢᱟᱝ ᱥᱟᱢᱟᱝ ᱠᱚ ᱫᱩᱲᱩᱵ ᱠᱤᱱᱟ᱾ ᱱᱟᱭᱠᱮ ᱫᱚ ᱥᱟᱨᱡᱚᱢ ᱥᱟᱠᱟᱢ ᱨᱮ ᱢᱮᱱᱟᱜ ᱡᱷᱩᱨᱟᱹ ᱥᱤᱸᱫᱩᱨ ᱚᱛ ᱨᱮ ᱵᱚᱸᱜᱟ ᱧᱩᱛᱩᱢ ᱮ ᱴᱤᱰᱟᱹᱜᱟ᱾ ᱤᱱᱟᱹ ᱠᱟᱛᱮ ᱡᱚᱜᱽ ᱢᱟᱹᱡᱷᱤ ᱩᱱᱤ ᱥᱮᱛᱟᱣᱟᱜ ᱡᱟᱸᱜᱟ ᱨᱮ ᱥᱤᱸᱫᱩᱨ ᱮ ᱡᱚᱫ ᱞᱟᱜᱟᱣᱟ᱾ ᱟᱫᱚ ᱚᱱᱟ ᱥᱮᱛᱟᱣᱟᱜ ᱡᱟᱸᱜᱟ ᱨᱮᱱᱟᱜ ᱥᱤᱸᱫᱩᱨ ᱩᱱᱤ ᱠᱩᱲᱤ ᱜᱤᱫᱽᱨᱟᱹᱣᱟᱜ ᱢᱚᱞᱚᱝ ᱨᱮᱠᱚ ᱡᱚᱫ ᱞᱟᱴᱷᱟ ᱦᱚᱪᱚᱭᱟ᱾ ᱡᱚᱠᱷᱟ ᱦᱚᱸᱠᱚ ᱡᱚᱠᱷᱟᱭ ᱜᱮᱭᱟ᱾ ᱚᱱᱟ ᱡᱚᱠᱷᱟ ᱥᱮ ᱡᱚᱫ ᱞᱟᱴᱷᱟ ᱦᱚᱪᱚ ᱥᱟᱶ ᱥᱟᱶᱛᱮ ᱦᱚᱨᱤ ᱵᱳᱞ ᱠᱚ ᱢᱮᱱᱟ, ᱚᱱᱟᱜᱮ ᱥᱮᱛᱟ ᱥᱟᱶ ᱵᱟᱯᱞᱟ ᱵᱚ ᱢᱮᱛᱟᱜᱼᱟ᱾ ᱟᱫᱚ ᱠᱚᱲᱟ ᱜᱤᱫᱽᱨᱟᱹ ᱠᱷᱮᱛᱨᱮ ᱨᱮᱦᱚᱸ ᱚᱱᱠᱟᱜᱮ ᱡᱚᱲ ᱚᱡᱚᱜ ᱥᱟᱱᱟᱢᱟᱜ ᱠᱟᱹᱢᱤ ᱠᱚᱜᱮ ᱢᱤᱫ ᱞᱮᱠᱟᱜᱮ ᱦᱩᱭᱩᱜᱼᱟ, ᱥᱩᱫᱷᱩ ᱥᱮᱛᱟ ᱫᱚ ᱵᱷᱩᱞᱤ ᱥᱮᱛᱟ ᱠᱚ ᱧᱟᱢᱮᱭᱟ᱾ ᱟᱫᱚ ᱚᱱᱠᱟᱜᱮ ᱥᱟᱢᱟᱝ ᱥᱟᱢᱟᱝ ᱜᱮᱠᱚ ᱫᱩᱲᱩᱵ ᱠᱤᱱᱟ᱾ ᱥᱤᱸᱫᱩᱨ ᱦᱚᱸ ᱚᱱᱠᱟᱜᱮ ᱵᱚᱸᱜᱟ ᱠᱟᱛᱮᱫ ᱩᱱᱤ ᱠᱚᱲᱟ ᱜᱤᱫᱽᱨᱟᱹ ᱟᱡᱟᱜ ᱛᱤ ᱛᱮ ᱩᱱᱤ ᱥᱮᱛᱟᱣᱟᱜ ᱡᱟᱸᱜᱟ ᱨᱟᱢᱟ ᱨᱮ ᱟᱨ ᱵᱟᱝ ᱢᱚᱞᱚᱝ ᱨᱮ ᱯᱮ ᱫᱷᱟᱣ ᱠᱚ ᱥᱤᱸᱫᱩᱨ ᱦᱚᱪᱚᱭᱮᱭᱟ᱾ ᱱᱮᱛᱟᱨ ᱫᱚ ᱟᱹᱰᱤᱜᱟᱱ ᱮᱴᱠᱮᱴᱚᱬᱮ ᱠᱷᱟᱹᱛᱤᱨ ᱟᱫᱚ ᱥᱮᱛᱟ ᱵᱟᱯᱞᱟ ᱫᱚ ᱵᱟᱝ ᱠᱟᱛᱮᱫ ᱫᱟᱹᱭᱦᱟᱹ ᱫᱟᱨᱮ ᱥᱟᱞᱟᱜ ᱜᱮᱠᱚ ᱵᱟᱯᱞᱟ ᱦᱚᱪᱚᱭᱮᱫ ᱠᱚᱣᱟ᱾ ᱫᱟᱹᱭᱦᱟᱹ ᱫᱟᱨᱮ ᱥᱟᱶ ᱵᱟᱯᱞᱟ ᱫᱚ ᱱᱚᱜᱼᱚᱭ ᱱᱚᱝᱠᱟ᱾ ᱠᱩᱲᱤ ᱜᱤᱫᱽᱨᱟᱹ ᱠᱷᱟᱱ ᱵᱟᱹᱦᱩ ᱞᱮᱠᱟ ᱟᱨ ᱠᱚᱲᱟ ᱜᱤᱫᱽᱨᱟᱹ ᱠᱷᱟᱱ ᱡᱟᱶᱟᱭ ᱞᱮᱠᱟ ᱠᱚ ᱥᱟᱡᱟᱣ ᱦᱚᱪᱚ ᱠᱤᱱᱟ᱾ ᱡᱚᱲ ᱚᱡᱚᱜ ᱠᱚᱦᱚᱸ ᱦᱩᱭᱩᱜᱼᱟ, ᱟᱫᱚ ᱛᱩᱢᱫᱟᱜ ᱴᱟᱢᱟᱠ ᱟᱛᱮ ᱠᱚ ᱥᱟᱯᱲᱟᱣᱚᱜᱼᱟ᱾ ᱠᱚᱲᱟ ᱜᱤᱫᱽᱨᱟᱹ ᱠᱷᱟᱱ ᱜᱷᱚᱲᱟ ᱠᱟᱛᱮᱫ ᱟᱨ ᱠᱩᱲᱤ ᱜᱤᱫᱽᱨᱟᱹ ᱠᱷᱟᱱ ᱦᱮᱢ ᱠᱟᱛᱮ ᱠᱚ ᱤᱫᱤ ᱠᱤᱱᱟ ᱚᱱᱟ ᱫᱟᱹᱭᱦᱟᱹ ᱫᱟᱨᱮ ᱵᱩᱴᱟᱹ ᱴᱷᱮᱱ᱾ ᱟᱫᱚ ᱚᱱᱟ ᱫᱟᱹᱭᱦᱟᱹ ᱫᱟᱨᱮ ᱯᱷᱮᱰ ᱨᱮ ᱵᱚᱸᱜᱟ ᱵᱩᱨᱩ ᱧᱩᱛᱩᱢ ᱥᱤᱸᱫᱩᱨ ᱠᱚ ᱴᱤᱰᱟᱹᱜᱟ ᱟᱨ ᱥᱩᱞᱛᱟᱹ ᱥᱮᱸᱜᱮᱞ ᱦᱚᱸᱠᱚ ᱡᱩᱞ ᱠᱟᱜᱼᱟ᱾ ᱤᱱᱟᱹ ᱯᱚᱨᱮ ᱠᱚᱲᱟ ᱜᱤᱫᱽᱨᱟᱹ ᱠᱷᱟᱱ ᱥᱤᱸᱫᱩᱨ ᱠᱚ ᱞᱟᱜᱟᱣ ᱦᱚᱪᱚᱭᱮᱭᱟ ᱚᱱᱟ ᱫᱟᱨᱮ ᱨᱮ, ᱟᱨ ᱠᱩᱲᱤ ᱜᱤᱫᱽᱨᱟᱹ ᱠᱷᱟᱱ ᱫᱟᱹᱭᱦᱟᱹ ᱫᱟᱨᱮ ᱨᱮ ᱥᱤᱸᱫᱩᱨ ᱠᱚ ᱞᱟᱜᱟᱣᱟ ᱟᱨ ᱚᱱᱟ ᱞᱟᱴᱷᱟ ᱥᱤᱸᱫᱩᱨ ᱨᱮ ᱢᱚᱞᱚᱝ ᱠᱚ ᱞᱟᱜᱟᱣ ᱦᱚᱪᱚᱭᱮᱭᱟ᱾ ᱟᱫᱚ ᱱᱚᱜᱼᱚᱭ ᱱᱚᱝᱠᱟ ᱠᱟᱛᱮᱫ ᱜᱮ ᱫᱟᱹᱭᱦᱟᱹ ᱫᱟᱨᱮ ᱥᱟᱶ ᱵᱟᱯᱞᱟ ᱫᱚ ᱦᱩᱭ ᱥᱟᱹᱛᱚᱜᱼᱟ᱾